ᱪᱮᱫᱟᱜ ᱱᱚᱝᱠᱟ ᱦᱩᱭᱩᱜᱼᱟ ᱞᱟᱹᱭ ᱯᱮᱥᱮ? ᱡᱟᱦᱟᱸᱭ ᱦᱚᱲ ᱟᱵᱚ ᱡᱚᱛᱚ ᱠᱷᱚᱱ ᱠᱞᱳᱡᱽ ᱵᱚᱱ ᱵᱷᱟᱵᱤᱭᱮᱭᱟ, ᱩᱱᱤ ᱦᱚᱲ ᱜᱮ ᱢᱤᱫ ᱫᱤᱱᱚᱜ ᱟᱵᱚ ᱠᱷᱚᱱ ᱟᱹᱰᱤ ᱥᱟᱺᱜᱤᱧᱮ ᱥᱟᱦᱟᱜᱼᱟ᱾ ᱡᱟᱦᱟᱸᱭ ᱦᱚᱲ ᱥᱟᱞᱟᱜ ᱟᱵᱚ ᱨᱚᱲ ᱵᱚᱱ ᱦᱮᱣᱟ ᱠᱚᱜᱼᱟ, ᱩᱱᱤ ᱦᱚᱲ ᱜᱮ ᱢᱤᱫ ᱫᱤᱱᱚᱜ ᱟᱪᱠᱟ ᱜᱮ ᱟᱵᱚ ᱴᱷᱮᱱ ᱟᱹᱰᱤ ᱚᱯᱚᱨᱤᱪᱤᱛᱚᱭ ᱦᱩᱭᱩᱜᱼᱟ, ᱵᱟᱝ ᱵᱚᱱ ᱩᱨᱩᱢ ᱫᱟᱲᱮᱭᱟᱭᱟ ᱩᱱᱤ ᱦᱚᱲ᱾ ᱟᱵᱚ ᱡᱟᱦᱟᱸᱭ ᱠᱚ ᱚᱠᱚᱭ ᱴᱷᱮᱱ ᱦᱚᱸ ᱛᱤᱥ ᱦᱚᱸ ᱵᱚᱦᱚᱜ ᱵᱟᱵᱚᱱ ᱛᱤᱨᱩᱵ ᱟᱠᱟᱫᱟ, ᱯᱩᱥᱯᱟ ᱨᱮᱱᱟᱜ ᱦᱟᱱᱮ ᱯᱷᱮᱢᱟᱥ ᱰᱟᱭᱞᱚᱜ, "ᱢᱮ ᱡᱷᱩᱠᱮᱜᱟ ᱱᱟᱦᱤ ᱥᱟᱞᱟ", ᱚᱱᱟ ᱵᱚᱱ ᱨᱚᱲ ᱟᱠᱟᱫᱟ᱾ ᱩᱱᱠᱩ ᱟᱵᱚ ᱜᱮ ᱟᱵᱟᱨ ᱡᱟᱦᱟᱸᱭ ᱵᱚᱱ ᱫᱩᱞᱟᱹᱲᱟᱭᱟ ᱢᱚᱱᱮ ᱠᱷᱚᱱᱟᱜ, ᱩᱱᱤ ᱦᱚᱲᱟᱜ ᱡᱟᱸᱜᱟ ᱛᱤ ᱨᱮᱵᱚᱱ ᱥᱟᱵᱚᱜᱼᱟ, ᱵᱷᱤᱠᱠᱟᱹ ᱵᱚᱱ ᱠᱚᱭᱟ, ᱠᱟᱹᱴᱤᱡ ᱡᱟᱛᱮ ᱚᱠᱛᱚᱭ ᱮᱢᱟ ᱵᱚᱱ ᱢᱟ᱾ ᱚᱱᱟᱜᱤᱧ ᱵᱷᱟᱹᱵᱤᱭᱟ, ᱢᱤᱫᱴᱟᱝ ᱴᱟᱱ, ᱢᱤᱫᱴᱟᱝ ᱢᱟᱭᱟ, ᱢᱤᱫᱴᱟᱝ ᱦᱚᱲ ᱛᱤᱱᱟᱹᱜ ᱴᱟᱭ ᱚᱥᱚᱦᱟᱭ ᱫᱟᱲᱮᱭᱟᱭᱟ, ᱛᱤᱱᱟᱹᱜ ᱴᱟᱭ ᱩᱭᱤᱠ ᱫᱟᱲᱮᱭᱟᱭᱟ᱾ ᱦᱚᱲ ᱪᱮᱫ ᱵᱟᱠᱚ ᱪᱤᱠᱟᱹ ᱠᱮᱭᱟ ᱩᱱᱤ ᱦᱚᱲ ᱧᱟᱢ ᱞᱟᱹᱜᱤᱫ, ᱩᱱᱤ ᱦᱚᱲᱟᱜ ᱫᱩᱞᱟᱹᱲ ᱧᱟᱢ ᱞᱟᱹᱜᱤᱫ ᱡᱚᱛᱚ ᱠᱤᱪᱷᱩ ᱠᱚ ᱠᱟᱹᱢᱤ ᱠᱮᱭᱟ᱾ ᱢᱤᱫᱴᱟᱝ ᱦᱚᱲ ᱡᱟᱦᱟᱸ ᱛᱤᱱᱟᱹᱜ ᱪᱟᱞᱟᱠᱮ ᱦᱩᱭ ᱦᱚᱪᱚᱱᱟᱭ ᱥᱮ, ᱡᱟᱦᱟᱸᱭ ᱢᱚᱱᱮ ᱠᱷᱚᱱᱮ ᱫᱩᱞᱟᱹᱲᱟᱭᱟ, ᱩᱱᱤ ᱴᱷᱮᱱ ᱫᱚ ᱟᱞᱴᱤᱢᱮᱴᱞᱤ ᱵᱚᱠᱟᱭ ᱵᱮᱱᱟᱜ ᱜᱮᱭᱟ᱾ ᱵᱚᱠᱟ ᱵᱮᱱᱟᱜ ᱛᱮᱜᱮ ᱞᱟᱜᱟᱣᱮᱭᱟ᱾